ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱦᱤᱥᱟᱹᱵ ᱛᱮ ᱱᱮᱥ ᱟᱹᱰᱤ ᱜᱟᱱ ᱦᱚᱱᱚᱛ ᱨᱮ ᱱᱟᱯᱟᱭ ᱥᱟᱺᱦᱤᱡ ᱛᱮ ᱫᱟᱜ ᱵᱟᱭ ᱡᱟᱹᱲᱤ ᱟᱠᱟᱫᱼᱟ, ᱚᱱᱟ ᱠᱷᱟᱹᱛᱤᱨ ᱛᱮ ᱟᱠᱟᱞ ᱩᱪᱷᱟᱹᱱᱚᱜᱼᱟ ᱢᱮᱱᱛᱮ ᱞᱟᱹᱭ ᱥᱚᱫᱚᱨ ᱟᱠᱟᱱ ᱛᱟᱦᱮᱸᱫ᱾ ᱢᱮᱱᱠᱷᱟᱱ ᱱᱚᱣᱟ ᱤᱫᱤ ᱠᱟᱛᱮ ᱯᱚᱱᱚᱛ ᱥᱚᱨᱠᱟᱨ ᱦᱚᱸ ᱯᱟᱹᱣᱲᱤ ᱞᱟᱦᱟ ᱟᱠᱟᱫᱼᱟᱭ ᱟᱨ ᱚᱱᱟ ᱠᱷᱟᱹᱛᱤᱨ ᱛᱮ ᱮᱛᱚᱦᱚᱵ ᱟᱠᱟᱫᱼᱟᱭ ᱟᱡᱟᱜ ᱡᱟᱦᱟᱸ ᱯᱷᱚᱥᱚᱞ ᱨᱟᱦᱟᱛ ᱭᱳᱡᱽᱱᱟ᱾ ᱱᱚᱣᱟ ᱯᱷᱚᱥᱚᱞ ᱨᱟᱦᱟᱛ ᱭᱳᱡᱽᱱᱟ ᱨᱮᱱᱟᱜ ᱠᱮᱢᱯ ᱦᱩᱭ ᱥᱟᱹᱛ ᱟᱠᱟᱱᱟ᱾ ᱟᱭᱢᱟ ᱴᱚᱴᱷᱟ ᱨᱮ ᱱᱚᱣᱟ ᱠᱮᱢᱯ ᱠᱚ ᱦᱩᱭᱩᱜ ᱠᱟᱱᱟ᱾ ᱥᱤᱫᱩ ᱠᱟᱹᱱᱦᱩ ᱢᱩᱨᱢᱩ ᱥᱟᱢᱟᱡᱤᱠ ᱮᱠᱛᱟ ᱢᱚᱧᱪ ᱦᱚᱛᱮᱡ ᱛᱮ ᱥᱚᱨᱠᱟᱨ ᱯᱟᱦᱴᱟ ᱥᱮᱱ ᱠᱷᱚᱱ ᱮᱛᱚᱦᱚᱵ ᱟᱠᱟᱱ ᱱᱚᱣᱟ ᱯᱷᱚᱥᱚᱞ ᱨᱟᱦᱟᱛ ᱭᱳᱡᱽᱱᱟ ᱨᱮᱱᱟᱜ ᱠᱮᱢᱯ ᱦᱩᱭ ᱥᱟᱹᱛ ᱟᱠᱟᱱᱟ ᱜᱳᱯᱤᱠᱚᱱᱫᱚᱨ ᱨᱮᱱᱟᱜ ᱠᱷᱟᱨᱳᱱᱤ ᱵᱟᱡᱟᱨ ᱨᱮᱱᱟᱜ ᱭᱩᱯᱤ ᱥᱠᱩᱞ ᱨᱮ, ᱡᱟᱦᱟᱸ ᱨᱮ ᱠᱮᱢᱯ ᱞᱟᱜᱟᱣ ᱞᱮᱱ ᱛᱟᱦᱮᱸᱫ᱾ ᱱᱚᱣᱟ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ ᱢᱚᱧᱪ ᱨᱤᱱᱤᱡ ᱴᱨᱮᱡᱟᱨᱟᱨ ᱫᱩᱨᱜᱟ ᱫᱮᱦᱨᱤ ᱞᱟᱹᱭ ᱟᱠᱟᱫ ᱛᱟᱦᱮᱱᱮ, ᱱᱚᱣᱟ ᱠᱟᱹᱢᱤ ᱦᱚᱨᱟ ᱦᱚᱛᱮᱡ ᱛᱮ 100 ᱠᱷᱚᱱ ᱦᱚᱸ ᱡᱟᱹᱥᱛᱤ ᱡᱟᱦᱟᱸᱭ ᱪᱟᱹᱥᱤ ᱢᱮᱱᱟᱜ ᱟᱠᱟᱫ ᱠᱚᱣᱟ, ᱩᱱᱠᱩ ᱠᱚ ᱯᱷᱚᱨᱢ ᱠᱚ ᱯᱮᱨᱮᱡ ᱟᱠᱟᱫ ᱛᱟᱦᱮᱸᱫ᱾ ᱚᱱᱞᱟᱭᱤᱱ ᱛᱮ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸᱫ, ᱚᱱᱟ ᱦᱚᱛᱮᱡ ᱛᱮ, ᱢᱮᱱᱫᱚ ᱚᱱᱟ ᱢᱚᱧᱪ ᱯᱟᱦᱴᱟ ᱥᱮᱱ ᱠᱷᱚᱱ ᱜᱮ ᱱᱚᱣᱟ ᱠᱟᱹᱢᱤ ᱦᱚᱨᱟ ᱦᱚᱸ ᱛᱚᱨᱟᱣ ᱦᱩᱭᱩᱜ ᱠᱟᱱᱟ᱾ ᱟᱨ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱫᱷᱟᱹᱵᱤᱡ ᱛᱮ ᱟᱭᱢᱟ ᱜᱟᱱ ᱢᱮᱱᱟᱜ ᱠᱚᱣᱟ ᱪᱟᱹᱥᱤ ᱠᱚ, ᱡᱟᱦᱟᱸᱭ ᱠᱚ ᱱᱤᱛᱚᱜ ᱱᱚᱣᱟ ᱯᱷᱚᱨᱢ ᱯᱮᱨᱮᱡ ᱞᱟᱹᱜᱤᱫ ᱟᱠᱚ ᱥᱟᱢᱟᱝ ᱫᱤᱱ ᱨᱮᱠᱚ ᱦᱤᱡᱩᱜᱼᱟ᱾ ᱢᱮᱱᱠᱷᱟᱱ ᱢᱤᱫᱴᱟᱝ ᱱᱚᱣᱟ ᱤᱫᱤ ᱠᱟᱛᱮᱱ ᱡᱟᱦᱟᱸ ᱮᱴᱠᱮᱴᱚᱬᱮ ᱢᱮᱱᱟᱜ ᱟᱠᱟᱫᱼᱟ, ᱱᱚᱣᱟ ᱵᱟᱵᱚᱫ ᱛᱮᱦᱚᱸ ᱞᱟᱹᱭ ᱥᱚᱫᱚᱨ ᱞᱮᱫ ᱛᱟᱦᱮᱱᱮ, ᱡᱟᱦᱟᱸᱭ ᱫᱚ ᱢᱚᱧᱪ ᱨᱤᱱᱤᱡ ᱢᱤᱰᱤᱭᱟ ᱨᱤᱯᱨᱮᱡᱮᱱᱴᱮᱴᱤᱵᱷ ᱢᱮᱱᱟᱜ ᱟᱠᱟᱫᱮᱭᱟ, ᱵᱟᱱᱮᱥᱣᱚᱨ ᱜᱚᱢᱠᱮ, ᱩᱱᱤ ᱞᱟᱹᱭ ᱞᱮᱫ ᱛᱟᱦᱮᱱᱮ, ᱟᱹᱰᱤᱜᱟᱱ ᱦᱚᱲ ᱩᱱᱟᱹᱜ ᱵᱟᱠᱚ ᱚᱞ ᱯᱟᱲᱦᱟᱣ ᱟᱠᱟᱱᱟ, ᱡᱟᱦᱟᱸ ᱠᱷᱟᱹᱛᱤᱨ ᱛᱮ ᱱᱚᱣᱟ ᱯᱷᱚᱨᱢ ᱯᱮᱨᱮᱡ ᱨᱮ ᱟᱠᱚ ᱮᱴᱠᱮᱴᱚᱬᱮ ᱦᱩᱭᱩᱜ ᱠᱟᱱᱟ, ᱩᱱᱠᱩ ᱠᱚᱦᱚᱸ ᱟᱠᱚ ᱜᱚᱲᱚ ᱠᱚ ᱮᱢᱟ ᱠᱚ ᱠᱟᱱᱟ᱾ ᱱᱚᱣᱟ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸᱫ, ᱱᱚᱣᱟ ᱫᱚ ᱡᱩᱫᱤ ᱧᱮᱞ ᱦᱩᱭᱩᱜ ᱠᱷᱟᱱ ᱫᱚ, ᱛᱮᱦᱮᱧ ᱨᱮᱱᱟᱜ 3 ᱴᱟᱲᱟᱝ ᱛᱮ 56 ᱜᱚᱴᱟᱝ ᱡᱟᱦᱟᱸ ᱪᱟᱹᱥᱤ ᱠᱚ ᱛᱟᱦᱮᱸ ᱠᱟᱱᱟ, ᱩᱱᱠᱩ ᱠᱚᱣᱟᱜ ᱡᱟᱦᱟᱸ ᱯᱨᱚᱥᱮᱥ, ᱯᱩᱨᱟᱹ ᱯᱨᱚᱥᱤᱰᱤᱭᱚᱨ ᱛᱟᱦᱮᱸ ᱠᱟᱱᱟ ᱱᱚᱣᱟ ᱯᱷᱚᱨᱢ ᱯᱮᱨᱮᱡ ᱨᱮᱱᱟᱜ, ᱚᱱᱟ ᱛᱚᱨᱟᱣ ᱠᱟᱱᱟ᱾ ᱟᱹᱭᱩᱵ ᱵᱮᱲᱟ ᱛᱮ 100 ᱜᱟᱱ ᱪᱟᱹᱥᱤ ᱠᱚᱣᱟᱜ ᱱᱚᱣᱟ ᱡᱟᱦᱟᱸ ᱯᱷᱚᱥᱚᱞ ᱨᱟᱦᱟᱛ ᱭᱳᱡᱽᱱᱟ ᱢᱮᱱᱟᱜ ᱟᱠᱟᱫᱼᱟ, ᱱᱚᱣᱟ ᱯᱷᱚᱥᱚᱞ ᱨᱟᱦᱟᱛ ᱭᱳᱡᱽᱱᱟ ᱨᱮᱱᱟᱜ ᱠᱮᱢᱯ ᱢᱮᱱᱟᱜ ᱟᱠᱟᱫᱼᱟ, ᱱᱚᱜᱼᱚᱭ ᱱᱚᱣᱟ ᱠᱟᱹᱢᱤ ᱦᱚᱨᱟ ᱢᱮᱱᱟᱜ ᱟᱠᱟᱫᱼᱟ᱾ 100 ᱜᱟᱱ ᱪᱟᱹᱥᱤ ᱱᱚᱣᱟ ᱦᱚᱛᱮᱡ ᱛᱮ ᱯᱷᱚᱨᱢ ᱠᱚ ᱯᱮᱨᱮᱡᱟ ᱟᱨ ᱟᱠᱚ ᱡᱟᱦᱟᱸ ᱨᱤᱱ ᱠᱚᱠᱚ ᱤᱫᱤ ᱟᱠᱟᱫᱼᱟ, ᱡᱟᱦᱟᱸ ᱞᱳᱱ ᱠᱚ ᱤᱫᱤ ᱟᱠᱟᱫᱼᱟ, ᱚᱱᱟ ᱦᱚᱸ ᱟᱠᱚᱣᱟᱜ ᱤᱠᱟᱹᱜᱼᱟ ᱱᱚᱣᱟ ᱦᱚᱛᱮᱡ ᱛᱮ᱾ लोगों ने कैंप क्यों बैठाया? आज हम लोग ने सिद्धो कान्हू सामाजिक मुर्मू एकता मंच के द्वारा इसीलिए कैंप रखा गया कि झारखंड राज्य फसल राहत योजना का ग्रामीणों को सहयोग के लिए हम लोग यहाँ कैंप का आयोजन किए हैं। माने क्या सहयोग, क्या दिक्कत हो रही थी ग्रामीण को? ग्रामीणों को यही दिक्कत हो रहा था, उसको उतना जानकारी नहीं है। समाज के अंतिम व्यक्ति जो सुदूर ग्रामीण क्षेत्र में रहते हैं, उसको उतना पढ़ने लिखने भी नहीं जानती है, फार्म भरने भी नहीं आती है। इसीलिए हम लोग ने उसको सहयोग के लिए ये कैंप का आयोजन किया और उन लोग को फार्म भरवाए और ऑनलाइन का भी प्रोसेस अभी जारी है और हम लोग और आगे भी हम लोग सहयोग करेंगे इसके मंच के द्वारा। ने क्या का कैंप बैठाया? सिद्धू कान्हू मुर्मू सामाजिक एकता मंच के द्वारा मध्य विद्यालय की फसल बीमा राहत योजना के द्वारा हम लोग यहाँ पर मध्य विद्यालय नामोड में कैंप हम लोग रखे और आवेदन 100 फार्म भरा गया और ऑनलाइन का काम चल रहा है।